ᱜᱟᱛᱮ ᱠᱚ, ᱱᱤᱛᱚᱜ ᱫᱚ ᱟᱞᱮ ᱱᱚᱰᱮ ᱡᱟᱦᱟᱸ ᱨᱮ ᱢᱟᱱᱮ ᱵᱷᱮᱡᱟ ᱛᱩᱧ ᱦᱩᱭᱩᱜ ᱠᱟᱱᱟ, ᱚᱸᱰᱮ ᱢᱮᱱᱟᱜ ᱟᱠᱟᱫ ᱞᱮᱭᱟ, ᱚᱸᱰᱮ ᱞᱮ ᱥᱮᱴᱮᱨ ᱟᱠᱟᱫᱟ᱾ ᱟᱨ ᱱᱚᱰᱮ ᱫᱚ ᱵᱷᱮᱡᱟ ᱛᱩᱧ ᱥᱟᱶ ᱥᱟᱶᱛᱮ ᱥᱟᱺᱰᱤ ᱛᱩᱯᱩᱫ ᱠᱚᱦᱚᱸ ᱦᱩᱭᱩᱜ ᱠᱟᱱᱟ᱾ ᱟᱫᱚ ᱟᱞᱮ ᱫᱚ ᱥᱟᱺᱰᱤ ᱠᱚᱦᱚᱸ ᱞᱮ ᱟᱹᱜᱩ ᱟᱠᱟᱫ ᱠᱚᱣᱟ ᱟᱨ ᱵᱷᱮᱡᱟ ᱛᱩᱧ ᱦᱚᱸᱞᱮ ᱦᱮᱡ ᱟᱠᱟᱱᱟ᱾ ᱟᱫᱚ ᱵᱟᱨ ᱦᱚᱲ ᱥᱤᱠᱟᱹᱨᱤᱭᱟᱹ ᱫᱚ ᱦᱟᱸᱜ ᱠᱷᱟᱱ ᱠᱤᱱ ᱞᱟᱦᱟ ᱟᱠᱟᱱ ᱛᱟᱞᱮᱭᱟ᱾ ᱚᱱᱛᱮ ᱨᱮ ᱵᱷᱮᱡᱟ ᱛᱩᱧ ᱦᱩᱭᱩᱜ ᱠᱟᱱᱟ, ᱤᱧᱟᱹᱜ ᱛᱟᱭᱚᱢ ᱨᱮᱯᱮ ᱧᱮᱞ ᱧᱟᱢ ᱫᱟᱲᱮᱭᱟᱠᱚ ᱠᱟᱱᱟ, ᱚᱸᱰᱮ ᱠᱤᱱ ᱵᱟᱨ ᱦᱚᱲ ᱫᱚᱠᱤᱱ ᱞᱟᱦᱟ ᱟᱠᱟᱱᱟ᱾ ᱟᱨ ᱟᱹᱞᱤᱧ ᱵᱟᱱᱟ ᱦᱚᱲ ᱫᱚ ᱦᱟᱸᱜ ᱱᱚᱛᱮ ᱨᱮᱞᱤᱧ ᱛᱟᱦᱮᱸ ᱠᱟᱱᱟ, ᱪᱟᱞᱟᱜ ᱠᱟᱱᱟᱞᱤᱧ, ᱦᱳᱭ ᱥᱮ᱾ ᱟᱨ ᱠᱤᱪᱷᱩ ᱠᱷᱚᱱ ᱯᱚᱨᱮ ᱥᱟᱺᱰᱤ ᱛᱩᱯᱩᱫ ᱤᱧ ᱫᱮᱠᱷᱟᱣ ᱟᱯᱮ ᱠᱟᱱᱟ ᱱᱟᱜ᱾ ᱟᱨ ᱥᱟᱺᱰᱤ ᱠᱚ ᱛᱩᱯᱩᱫ ᱠᱟᱱᱟ᱾ ᱛᱚ ᱜᱟᱛᱮ ᱠᱚ, ᱧᱮᱞ ᱠᱚᱯᱮ ᱱᱩᱠᱩ ᱛᱚᱨᱟ ᱥᱤᱠᱟᱹᱨᱤᱭᱟᱹ ᱵᱚᱭᱦᱟ ᱠᱚ ᱥᱟᱨ ᱠᱚ ᱛᱩᱧᱮᱜᱼᱟ᱾ ᱜᱟᱛᱮ ᱠᱚ, ᱱᱤᱛᱚᱜ ᱫᱚ ᱟᱞᱮ ᱱᱚᱰᱮ ᱦᱮᱡ ᱠᱟᱛᱮ ᱴᱤᱠᱤᱴ ᱦᱚᱸᱞᱮ ᱠᱟᱴᱟᱣ ᱦᱩᱭ ᱠᱮᱜᱼᱟ᱾ ᱟᱨ ᱴᱤᱠᱤᱴ ᱥᱟᱞᱟᱜ ᱦᱚᱸ ᱱᱚᱝᱠᱟᱱᱟᱜ ᱱᱟᱢᱵᱟᱨ ᱠᱚ ᱮᱢ ᱠᱟᱜ ᱞᱮᱭᱟ᱾ ᱱᱚᱣᱟ ᱫᱚ ᱥᱟᱨ ᱨᱮ ᱪᱤᱴᱟᱹᱣ ᱵᱟᱠᱷᱨᱟ᱾ ᱟᱫᱚ ᱥᱟᱨ ᱨᱮᱞᱮ ᱪᱤᱯᱠᱟᱹᱣ ᱞᱮᱜᱮ, ᱛᱟᱨᱯᱚᱨᱮ ᱚᱱᱟ ᱥᱟᱨ ᱠᱚᱞᱮ ᱛᱩᱧᱟ ᱱᱟᱜ, ᱦᱮᱸ ᱥᱮ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱟᱞᱮᱭᱟᱜ ᱥᱟᱨ ᱱᱟᱢᱵᱟᱨ ᱫᱚ ᱦᱩᱭᱩᱜ ᱠᱟᱱᱟ 076᱾ ᱟᱫᱚ ᱱᱚᱣᱟ ᱜᱮ ᱟᱞᱮᱭᱟᱜ ᱥᱟᱨ ᱱᱟᱢᱵᱟᱨ ᱫᱚ ᱠᱟᱱᱟ ᱱᱟᱜ ᱠᱷᱟᱱ ᱛᱮᱦᱮᱧᱟᱜ᱾ ᱟᱨ ᱱᱚᱜᱼᱚᱭ ᱱᱚᱰᱮ ᱡᱟᱦᱟᱸ ᱛᱤᱱᱟᱹᱜ ᱥᱟᱨ ᱠᱚᱯᱮ ᱧᱮᱞ ᱧᱟᱢᱮᱫᱼᱟ, ᱱᱚᱣᱟ ᱥᱟᱨ ᱠᱚ ᱡᱷᱚᱛᱚ ᱟᱞᱮ ᱱᱟᱢᱵᱟᱨ ᱪᱤᱴᱟᱹᱣᱟᱭ ᱦᱩᱭᱩᱜ ᱛᱟᱞᱮᱭᱟ᱾ ᱱᱩᱭ ᱡᱟᱦᱟᱸᱭ ᱴᱤᱡ ᱥᱤᱠᱟᱹᱨᱤᱭᱟᱹ ᱵᱚᱭᱦᱟᱧ ᱫᱮᱠᱷᱟᱣ ᱟᱯᱮ ᱠᱟᱱ ᱛᱟᱯᱮᱭᱟ, ᱱᱩᱭ ᱫᱚ ᱟᱞᱮ ᱟᱹᱛᱩ ᱨᱮᱭᱟᱜ ᱱᱚᱢᱵᱚᱨ 1 ᱥᱤᱠᱟᱹᱨᱤᱭᱟᱹ ᱠᱟᱱᱟᱭ᱾ ᱱᱩᱭ ᱫᱚ ᱡᱟᱦᱟᱸ ᱨᱮᱜᱮ ᱥᱮᱱᱚᱜᱼᱟ, ᱢᱟᱱᱮ ᱯᱨᱟᱭᱤᱡᱽ ᱫᱚ ᱦᱤᱡᱩᱜ ᱛᱟᱭᱟ᱾ ᱟᱨ ᱟᱠᱚ ᱚᱲᱟᱜ ᱨᱮ ᱡᱟᱦᱟᱸ ᱛᱤᱱᱟᱹᱜ ᱜᱟᱱ ᱢᱟᱱᱮ ᱥᱟᱢᱟᱱ ᱢᱮᱱᱟᱜᱼᱟ ᱥᱮ ᱚᱲᱟᱜ ᱠᱚᱨᱮ, ᱡᱚᱛᱚᱢ ᱚᱱᱟ ᱫᱚ ᱵᱷᱮᱡᱟ ᱛᱩᱧ ᱠᱷᱚᱱ ᱜᱮ ᱦᱮᱡ ᱟᱠᱟᱱᱟ᱾ ᱟᱫᱚ ᱩᱱᱤ ᱫᱚ ᱟᱞᱮ ᱟᱹᱛᱩ ᱨᱤᱱᱤᱡ ᱫᱚ ᱢᱟᱱᱮ ᱱᱚᱝᱠᱟ ᱵᱷᱮᱡᱟ ᱛᱩᱧ ᱥᱤᱠᱟᱹᱨᱤᱭᱟᱹ ᱞᱮᱠᱟ ᱛᱮᱫᱚ ᱟᱹᱰᱤ ᱜᱮ ᱢᱟᱱᱟᱣ ᱜᱩᱱᱟᱹᱣᱟᱱ ᱦᱚᱲ ᱠᱟᱱᱟᱭ᱾ ᱱᱤᱛᱚᱜ ᱫᱚ ᱡᱟᱦᱟᱸ ᱛᱤᱱᱟᱹᱜ ᱥᱟᱨ ᱠᱚᱞᱮ ᱪᱤᱴᱟᱹᱣᱟᱜ ᱛᱟᱦᱮᱱᱟ ᱥᱮ ᱱᱟᱢᱵᱟᱨ, ᱚᱱᱟ ᱥᱟᱨ ᱠᱚᱞᱮ ᱛᱩᱧ ᱪᱟᱵᱟᱭᱮᱜᱼᱟ᱾ ᱟᱫᱚ ᱛᱩᱧ ᱪᱟᱵᱟ ᱠᱟᱛᱮ ᱦᱟᱸᱜ ᱠᱷᱟᱱ ᱥᱟᱺᱰᱤ ᱛᱩᱯᱩᱜ ᱟᱠᱷᱲᱟ ᱥᱮᱫ ᱞᱮ ᱥᱮᱱᱚᱜᱼᱟ, ᱪᱮᱫᱟᱜ ᱥᱮ ᱵᱟᱝ ᱥᱟᱺᱰᱤ ᱠᱚᱦᱚᱸ ᱦᱟᱸᱜ ᱠᱷᱟᱱ ᱵᱟᱨᱭᱟ ᱥᱟᱺᱰᱤ ᱞᱮ ᱟᱹᱜᱩ ᱟᱠᱟᱫ ᱠᱤᱱᱟ᱾ ᱟᱨ ᱢᱤᱫᱴᱟᱝ ᱠᱟᱠᱩ ᱦᱚᱲ ᱢᱮᱱᱟᱭᱟ, ᱩᱱᱤ ᱫᱚ ᱦᱟᱸᱜ ᱠᱷᱟᱱ ᱥᱟᱺᱰᱤ ᱠᱚ ᱡᱚᱲ ᱵᱟᱲᱟᱭᱮᱫ ᱠᱚ ᱛᱟᱞᱮᱭᱟ᱾ ᱟᱫᱚ ᱡᱚᱲ ᱦᱩᱭ ᱞᱮᱱᱠᱷᱟᱱ ᱜᱮ ᱟᱞᱮ ᱦᱚᱸᱞᱮ ᱥᱮᱱᱚᱜᱼᱟ, ᱟᱫᱚ ᱦᱟᱸᱜ ᱠᱷᱟᱱ ᱥᱟᱺᱰᱤ ᱞᱮ ᱛᱩᱯᱩᱜ ᱠᱚᱣᱟ᱾ ᱟᱨ ᱟᱯᱮ ᱠᱚᱴᱷᱮᱱ ᱱᱮᱦᱚᱨ, ᱞᱮᱛᱟᱲ ᱜᱮ ᱵᱷᱤᱰᱤᱭᱳ ᱧᱮᱞ ᱛᱟᱵᱚᱱ ᱯᱮ ᱦᱟᱸᱜ ᱠᱷᱟᱱ, ᱟᱨ ᱥᱟᱺᱰᱤ ᱛᱩᱯᱩᱜ ᱵᱷᱤᱰᱤᱭᱳ ᱠᱚᱦᱚᱸᱧ ᱫᱮᱠᱷᱟᱣ ᱟᱯᱮ ᱛᱟᱵᱚᱱᱟ ᱦᱟᱸᱜ ᱠᱷᱟᱱ, ᱥᱟᱺᱰᱤ ᱠᱚᱞᱮ ᱯᱟᱹᱦᱩᱲᱮᱫ ᱠᱚᱣᱟ ᱥᱮ ᱵᱟᱞᱮ ᱯᱟᱹᱦᱩᱲ ᱫᱟᱲᱮᱭᱟᱠᱚ ᱠᱟᱱᱟ, ᱦᱮᱸ ᱥᱮ᱾ ᱟᱨ ᱥᱟᱱᱟᱢᱟᱜ ᱤᱧ ᱫᱮᱠᱷᱟᱣᱟ ᱦᱟᱸᱜ ᱠᱷᱟᱱ ᱱᱚᱣᱟ ᱵᱷᱤᱰᱤᱭᱳ ᱨᱮ᱾ ᱱᱚᱣᱟ ᱢᱟᱯ ᱫᱚ ᱴᱷᱤᱠ ᱜᱮᱭᱟ, ᱱᱚᱣᱟ ᱜᱟᱛᱮ ᱠᱚ, ᱥᱟᱨ ᱠᱚ ᱛᱩᱧ ᱦᱚᱴᱚ ᱠᱟᱛᱮ ᱡᱚᱛᱚ ᱞᱮ ᱦᱮᱡ ᱟᱠᱟᱱᱟ ᱟᱨ ᱢᱤᱫᱴᱟᱝ ᱦᱚᱸ ᱥᱟᱨ ᱫᱚ ᱵᱟᱝ ᱜᱳᱞ ᱟᱠᱟᱱ ᱛᱟᱞᱮᱭᱟ᱾ ᱟᱨᱚ ᱜᱟᱯᱟ ᱢᱮᱱᱟᱜᱼᱟ ᱦᱟᱸᱜ ᱠᱷᱟᱱ, ᱚᱱᱟ ᱥᱟᱨ ᱠᱚᱜᱮ ᱜᱟᱯᱟ ᱞᱮ ᱛᱩᱧᱟ᱾ ᱟᱨ ᱱᱤᱛᱚᱜ ᱫᱚ ᱛᱟᱵᱚ ᱥᱤᱢ ᱛᱩᱯᱩᱜ ᱥᱮᱫ ᱥᱮᱱ ᱦᱩᱭᱩᱜ ᱠᱟᱱᱟ᱾ ᱜᱟᱛᱮ ᱠᱚ, ᱧᱮᱞ ᱯᱮ ᱛᱟᱵᱚ, ᱱᱚᱜᱼᱚ ᱱᱚᱝᱠᱟ ᱥᱟᱺᱰᱤ ᱛᱩᱯᱩᱜ ᱟᱠᱷᱲᱟ ᱨᱮᱫᱚ ᱠᱚ ᱦᱚᱲ ᱟᱠᱟᱱᱟ ᱱᱟᱜ᱾ ᱟᱫᱚ ᱱᱚᱜᱼᱚᱭ ᱥᱟᱺᱰᱤ ᱛᱩᱯᱩᱜ ᱟᱠᱷᱲᱟᱧ ᱫᱮᱠᱷᱟᱣ ᱟᱯᱮ ᱠᱟᱱᱟ, ᱧᱮᱞ ᱯᱮ ᱛᱤᱱᱟᱹᱜ ᱜᱟᱱ ᱥᱟᱺᱰᱤ ᱠᱚ ᱡᱚᱲ ᱟᱠᱟᱫ ᱠᱚᱣᱟ ᱟᱨ ᱠᱚ ᱛᱩᱯᱩᱜᱮᱫ ᱠᱚᱣᱟ ᱱᱚᱜᱼᱚ ᱱᱚᱣᱟ ᱠᱚᱢᱤᱴᱤᱭᱟᱜ ᱟᱠᱷᱲᱟ ᱵᱷᱤᱛᱤᱨ ᱨᱮ᱾ ᱵᱟᱦᱨᱮ ᱠᱚᱨᱮ ᱫᱚ ᱛᱩᱯᱩᱜ ᱵᱟᱝ ᱜᱟᱱᱚᱜᱼᱟ ᱱᱟᱜ, ᱵᱷᱤᱛᱤᱨ ᱨᱮᱜᱮ ᱛᱩᱯᱩᱜ ᱦᱩᱭᱩᱜᱼᱟ᱾ ᱦᱮᱸ ᱥᱮ᱾ ᱟᱨ ᱥᱟᱺᱰᱤᱢ ᱯᱟᱹᱦᱩᱲ ᱫᱟᱲᱮᱭᱟᱭ ᱠᱷᱟᱱ ᱦᱟᱸᱜ ᱠᱷᱟᱱ 20 ᱴᱟᱠᱟ ᱮᱢ ᱠᱟᱛᱮ ᱠᱚᱢᱤᱴᱤ ᱴᱷᱮᱱ ᱠᱷᱚᱱ ᱯᱟᱹᱦᱩᱲ ᱪᱷᱟᱰᱟᱣ ᱦᱩᱭ ᱟᱢᱟ᱾ ᱟᱫᱚ ᱦᱚᱸᱜᱼᱚ ᱱᱚᱣᱟ ᱵᱷᱤᱛᱤᱨ ᱨᱮᱜᱮ ᱛᱩᱯᱩᱜ ᱦᱩᱭᱩᱜ ᱠᱟᱱᱟ᱾ ᱟᱫᱚ ᱟᱞᱮ ᱦᱚᱸᱞᱮ ᱡᱚᱲ ᱞᱮᱠᱚ ᱜᱮ, ᱛᱟᱨᱯᱚᱨᱮ ᱦᱟᱸᱜ ᱞᱮ ᱛᱩᱯᱩᱫ ᱠᱚᱣᱟ ᱱᱩᱝᱠᱩ ᱞᱮᱠᱟ, ᱦᱮᱸ ᱥᱮ᱾ ᱟᱫᱚ ᱪᱚᱞᱚ ᱮᱱᱛᱮᱧ ᱫᱮᱠᱷᱟᱣ ᱟᱯᱮ ᱛᱟᱵᱚᱱ ᱜᱮ ᱪᱮᱫ ᱞᱮᱠᱟ ᱞᱮ ᱡᱚᱲᱮᱫ ᱠᱚᱣᱟ, ᱦᱮᱸ ᱥᱮ᱾ ᱟᱨ ᱡᱚᱲ ᱠᱚᱞᱮ ᱯᱟᱸᱡᱟ ᱵᱟᱲᱟᱭᱮᱫ ᱠᱚᱣᱟ᱾ ᱟᱨ ᱧᱮᱞ ᱯᱮ, ᱵᱟᱨᱭᱟ ᱥᱤᱢ ᱠᱤᱱ ᱛᱩᱯᱩᱫ ᱠᱟᱱᱟ ᱱᱚᱜᱼᱚ ᱱᱟ ᱫᱷᱟᱨᱮ᱾ ᱟᱨ ᱱᱩᱠᱤᱱ ᱫᱚ ᱛᱩᱯᱩᱫ ᱛᱩᱯᱩᱫ ᱛᱮᱠᱤᱱ ᱞᱟᱸᱜᱟ ᱟᱠᱟᱱᱟ, ᱟᱫᱚ ᱵᱟᱹᱠᱤᱱ ᱛᱩᱯᱩᱜ ᱠᱟᱱᱟ, ᱛᱤᱸᱜᱩ ᱛᱷᱤᱨ ᱟᱠᱟᱱᱟ ᱠᱤᱱ᱾ ᱴᱷᱤᱠ ᱜᱮᱭᱟ, ᱪᱚᱞᱚ ᱟᱫᱚ ᱟᱞᱮ ᱦᱚᱸᱞᱮ ᱡᱚᱲ ᱵᱟᱲᱟ ᱞᱮᱠᱚ ᱜᱮ ᱥᱤᱢ ᱥᱟᱺᱰᱤ ᱠᱚ, ᱦᱮᱸ ᱥᱮ᱾ ᱵᱟᱨᱭᱟ ᱥᱤᱢ ᱦᱟᱸᱜ ᱠᱷᱟᱱ ᱞᱮ ᱟᱹᱜᱩ ᱟᱠᱟᱫ ᱠᱚᱣᱟ᱾ ᱯᱷᱟᱭᱱᱟᱞᱤ ᱜᱟᱛᱮ ᱠᱚ, ᱟᱞᱮ ᱥᱟᱺᱰᱤ ᱛᱩᱯᱩᱫ ᱫᱚ ᱦᱩᱭᱮᱱ ᱛᱟᱞᱮᱭᱟ ᱟᱨ ᱢᱤᱫᱴᱟᱝ ᱞᱮ ᱯᱟᱹᱦᱩᱲ ᱟᱠᱟᱫᱮᱭᱟ᱾ ᱯᱟᱹᱦᱩᱲ ᱥᱤᱢ ᱦᱟᱸᱜ ᱠᱷᱟᱱᱤᱧ ᱫᱮᱠᱷᱟᱣ ᱟᱯᱮ ᱠᱟᱱ ᱛᱟᱵᱚᱱᱟ᱾ ᱟᱫᱚ ᱯᱟᱹᱦᱩᱲ ᱪᱷᱟᱰᱟᱣ ᱜᱮᱞᱮ ᱦᱮᱡ ᱟᱠᱟᱱᱟ, ᱠᱟᱹᱭ ᱠᱟᱹᱛᱟᱹᱠᱤ ᱵᱟᱞᱮ ᱧᱟᱢᱮ ᱠᱟᱱᱟ ᱱᱚᱰᱮ᱾ ᱟᱫᱚ ᱩᱱᱤ ᱜᱮ ᱛᱟᱞᱮ ᱞᱮ ᱯᱟᱸᱡᱟᱭᱮ ᱠᱟᱱᱟ᱾ ᱟᱫᱚ ᱱᱟᱜ ᱱᱩᱭ ᱛᱟᱨᱟ ᱡᱟᱦᱟᱸᱴᱤᱡ ᱠᱟᱵᱽᱨᱟ ᱠᱟᱵᱟᱨᱮ, ᱢᱟᱱᱮ ᱠᱟᱵᱽᱨᱟ ᱯᱩᱥᱤ ᱞᱮᱠᱟᱱᱤᱡ ᱡᱟᱦᱟᱸᱴᱤᱡ ᱥᱤᱢ ᱥᱟᱺᱰᱤ ᱯᱮ ᱧᱮᱞ ᱧᱟᱢ ᱫᱟᱲᱮᱭᱟᱭ ᱠᱟᱱᱟ ᱥᱮ, ᱱᱩᱭ ᱜᱮ ᱦᱟᱸᱜ ᱠᱷᱟᱱ ᱞᱮ ᱯᱟᱹᱦᱩᱲ ᱟᱠᱟᱫᱮᱭᱟ᱾ ᱟᱫᱚ ᱱᱤᱛᱚᱜ ᱫᱚ ᱠᱚᱭᱛᱤ ᱠᱚᱭᱟᱜ ᱟᱱᱰᱟᱨ ᱨᱮ ᱢᱮᱱᱟᱭᱟ᱾ ᱟᱫᱚ ᱠᱚᱭᱛᱤ ᱠᱚ ᱴᱷᱮᱱ ᱠᱷᱚᱱᱟᱜ 150 ᱴᱟᱠᱟ ᱮᱢ ᱠᱟᱛᱮ ᱪᱷᱟᱰᱟᱣ ᱦᱩᱭ ᱟᱞᱮᱭᱟ᱾ ᱟᱫᱚ ᱩᱱᱤ ᱠᱚᱭᱛᱤ ᱦᱚᱸ ᱦᱟᱸᱜ ᱠᱷᱟᱱ ᱵᱟᱭ ᱧᱮᱞ ᱧᱟᱢᱚᱜ ᱠᱟᱱᱟ ᱱᱚᱰᱮ ᱫᱚ᱾ ᱟᱨ ᱜᱚᱴᱟ ᱞᱮ ᱯᱟᱸᱡᱟ ᱵᱟᱲᱟᱭ ᱠᱟᱱᱟ ᱚᱠᱟ ᱥᱮᱫ ᱮ ᱥᱮᱱ ᱟᱠᱟᱱᱟ ᱱᱟᱜ, ᱦᱳᱭ ᱥᱮ᱾ ᱟᱫᱚ ᱱᱤᱛᱚᱜ ᱱᱚᱰᱮ ᱜᱮ ᱢᱮᱱᱟᱜ ᱟᱠᱟᱫ ᱞᱮᱭᱟ᱾ ᱜᱟᱛᱮ ᱠᱚ, ᱯᱷᱟᱭᱱᱟᱞᱤ ᱟᱞᱮ ᱢᱟᱱᱮ ᱠᱚᱭᱛᱩᱠᱤ ᱴᱷᱮᱱ ᱠᱷᱚᱱᱟᱜ ᱥᱤᱢ ᱥᱟᱺᱰᱤ ᱯᱟᱹᱦᱩᱲ ᱞᱮ ᱪᱷᱟᱰᱟᱣ ᱠᱮᱫᱮᱭᱟ᱾ ᱱᱩᱭ ᱧᱮᱞᱮ ᱯᱮ, ᱱᱩᱭᱴᱤᱡ ᱯᱟᱹᱦᱩᱲ ᱠᱟᱱ ᱛᱟᱞᱮᱭᱟ᱾ ᱟᱫᱚ ᱟᱹᱰᱤ ᱵᱮᱥ ᱜᱮ ᱦᱟᱸᱜ ᱠᱷᱟᱱᱮ ᱵᱟᱧᱪᱟᱣ ᱜᱮᱭᱟ, ᱮᱠᱷᱚᱱᱳ ᱵᱟᱭ ᱜᱚᱡ ᱩᱛᱟᱹᱨ ᱟᱠᱟᱱᱟ᱾ ᱟᱨ ᱚᱲᱟᱜ ᱪᱟᱞᱟᱣ ᱠᱟᱛᱮ ᱦᱟᱸᱜ ᱠᱷᱟᱱ ᱱᱩᱭ ᱫᱚᱞᱮ ᱜᱚᱡᱮᱭᱟ, ᱟᱫᱚ ᱵᱟᱭ ᱜᱩᱡᱩᱜ ᱨᱮᱦᱚᱸ, ᱦᱮᱸ ᱥᱮ᱾ ᱟᱨ ᱱᱩᱠᱩ ᱛᱚᱨᱟ ᱟᱞᱮᱨᱮᱱ ᱠᱚᱲᱟ ᱠᱚ ᱦᱟᱸᱜ ᱠᱷᱟᱱ ᱜᱟᱹᱰᱤ ᱴᱷᱮᱱ ᱠᱚ ᱦᱮᱡ ᱠᱟᱛᱮ ᱠᱚ ᱛᱤᱸᱜᱩ ᱟᱠᱟᱱᱟ᱾ ᱟᱨ ᱱᱩᱜᱼᱩ ᱱᱩᱭ ᱥᱟᱺᱰᱤ ᱜᱮᱞᱮ ᱡᱚᱲ ᱞᱮᱫᱮ ᱛᱟᱦᱮᱱᱟ, ᱡᱟᱦᱟᱸ ᱴᱷᱮᱡ ᱥᱟᱺᱰᱤ ᱯᱟᱹᱦᱩᱲ ᱟᱠᱟᱫᱮᱭᱟᱞᱮ, ᱱᱩᱜᱼᱩ ᱱᱩᱭ ᱥᱟᱺᱰᱤ ᱥᱟᱞᱟᱜ ᱛᱩᱯᱩᱫ ᱞᱮᱱ ᱛᱟᱦᱮᱱᱟ᱾ ᱟᱫᱚ ᱜᱟᱛᱮ ᱠᱚ, ᱟᱯᱮ ᱠᱚᱦᱚᱸ ᱚᱠᱚᱭ ᱠᱚ ᱥᱟᱺᱰᱤ ᱠᱚᱯᱮ ᱛᱩᱯᱩᱫ ᱵᱟᱲᱟ ᱠᱚ ᱜᱮᱭᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱥᱤᱢ ᱥᱟᱺᱰᱤ ᱛᱩᱯᱩᱫ ᱟᱠᱷᱲᱟ ᱨᱮ ᱦᱚᱲ ᱠᱚ ᱦᱚᱸᱜᱼᱚ ᱱᱚᱝᱠᱟ ᱧᱮᱞ ᱠᱚᱯᱮ, ᱱᱤᱛᱚᱜ ᱫᱚ ᱡᱚᱛᱚ ᱦᱚᱲ ᱚᱲᱟᱜ ᱠᱚ ᱫᱟᱹᱲ ᱪᱟᱵᱟᱭᱮᱜᱼᱟ, ᱱᱚᱜᱼᱚᱭ ᱜᱟᱹᱰᱤ ᱠᱚᱠᱚ ᱟᱹᱪᱩᱨ ᱵᱟᱲᱟᱭᱮᱜᱼᱟ ᱦᱚᱲ ᱠᱚ, ᱟᱨ ᱦᱚᱲ ᱠᱚᱦᱚᱸ ᱠᱚ ᱯᱟᱛᱞᱟ ᱦᱮᱡ ᱮᱱᱟ, ᱦᱮᱸ ᱥᱮ᱾ ᱟᱨ ᱱᱩᱭ ᱢᱤᱫᱴᱮᱱ ᱥᱟᱺᱰᱤ ᱠᱟᱱ ᱛᱟᱞᱮᱭᱟ, ᱱᱩᱭ ᱫᱚ ᱢᱟᱱᱮ ᱵᱟᱞᱮ ᱡᱚᱲ ᱞᱮᱫᱮᱭᱟ, ᱛᱩᱯᱩᱫ ᱜᱮ ᱵᱟᱭ ᱛᱩᱯᱩᱫ ᱠᱟᱱᱟ, ᱟᱫᱚ ᱪᱮᱫᱟᱜ ᱮᱢ ᱡᱚᱲᱮᱭᱟ, ᱟᱫᱚ ᱤᱱᱟᱹᱛᱮ ᱵᱟᱞᱮ ᱡᱚᱲ ᱞᱮᱫᱮᱭᱟ᱾ ᱟᱨ ᱱᱩᱭ ᱴᱷᱮᱡ ᱯᱮ ᱧᱮᱞ ᱠᱟᱱ, ᱱᱩᱭ ᱫᱚ ᱯᱟᱹᱦᱩᱲ ᱠᱟᱱᱟᱭ᱾ ᱚᱠᱟᱨᱮ ᱵᱟᱡᱟᱣ ᱠᱟᱱᱟ ᱤᱧ ᱴᱷᱮᱡ? ᱱᱚᱜᱼᱚ ᱱᱚᱰᱮ ᱵᱟᱡᱟᱣ ᱠᱟᱱᱟ ᱟᱨ ᱱᱚᱰᱮ ᱵᱟᱡᱟᱣ ᱠᱟᱱᱟ᱾